ᱥᱟᱹᱜᱩᱱ ᱥᱮᱛᱟᱜ ᱥᱟᱱᱟᱢ ᱠᱚ᱾ ᱟᱨ ᱢᱤᱫᱴᱮᱱ ᱱᱟᱣᱟ ᱵᱞᱚᱜ ᱨᱮ ᱥᱟᱹᱜᱩᱱ ᱫᱟᱨᱟᱢ ᱡᱷᱚᱛᱚ ᱠᱚᱜᱮ᱾ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱤᱧ ᱦᱚᱸ ᱵᱷᱟᱜᱮ ᱜᱮ ᱢᱤᱱᱟᱹᱧᱟ᱾ ᱪᱮᱫᱟᱜ ᱵᱟᱭ ᱜᱚᱫᱮ ᱠᱟᱱᱟ? ᱵᱮᱜᱽ ᱛᱮ ᱥᱟᱵᱟᱭ ᱛᱮ ᱵᱟᱢ ᱤᱫᱤᱭᱮᱭᱟ ᱯᱮᱲᱟ ᱴᱷᱮᱱ? ᱵᱟᱭ ᱫᱟᱹᱲᱟ, ᱵᱩᱡᱟᱭ ᱱᱩᱠᱩ ᱜᱮᱛᱤᱧ ᱱᱤᱛᱚᱜ ᱫᱚ᱾ ᱢᱮᱫ ᱡᱟ ᱧᱮᱞᱚᱜ ᱠᱟᱱ ᱛᱟᱭᱟ, ᱟᱨ ᱛᱤᱱᱟᱹᱜ ᱢᱟᱨᱟᱝ ᱢᱟᱨᱟᱝ ᱠᱟᱱ ᱛᱟᱭᱟ ᱞᱩᱛᱩᱨ᱾ ᱩᱱᱟᱹᱜ ᱩᱫᱽᱜᱟᱹᱨ ᱟᱨ ᱥᱤᱛᱩᱝ ᱨᱮ ᱯᱩᱨᱟᱹ ᱥᱩᱛᱟᱹ ᱞᱟᱜᱟᱣ ᱠᱟᱜ ᱢᱮ ᱦᱟᱲᱟᱢ ᱴᱷᱟᱹᱠᱩ ᱢᱮᱫᱦᱟ ᱨᱮ᱾ ᱦᱮᱸ ᱛᱚ, ᱠᱟᱹᱴᱤᱡ ᱚᱱᱛᱮ ᱩᱰᱩᱠ ᱠᱟᱛᱮᱧ ᱵᱚᱞᱚᱭᱮᱱᱟ᱾ ᱮ ᱵᱚᱱ ᱡᱟᱹᱯᱤᱫ ᱞᱟᱝ᱾ ᱦᱟᱲᱟᱢ ᱴᱷᱟᱹᱠᱩ, ᱪᱮᱠᱟ ᱢᱮᱱᱟᱜ ᱢᱮᱭᱟ ᱱᱤᱛᱚᱜ ᱫᱚ? ᱠᱟᱹᱴᱤᱡ ᱥᱩᱵᱤᱫᱷᱟᱧ ᱵᱩᱡᱽ ᱮᱫᱟ᱾ ᱚ ᱡᱟᱞᱟ᱾ ᱫᱟᱠᱟ ᱛᱤᱨᱮᱢ ᱡᱚᱢᱟ? ᱟᱹᱣᱨᱤ᱾ ᱟᱨ ᱜᱷᱚᱱᱴᱟ ᱠᱷᱟᱱ ᱯᱚᱨᱮ᱾ ᱩᱱᱟᱹᱜ ᱫᱮᱨᱤ? ᱵᱩᱲᱦᱤ ᱵᱟᱭ ᱫᱤᱥᱟᱹᱜ ᱠᱟᱱᱟ, ᱠᱟᱹᱴᱤᱡ ᱤᱧ ᱫᱤᱥᱟᱹ ᱦᱚᱪᱚᱭᱮ ᱜᱮ᱾ ᱵᱟᱭ ᱫᱤᱥᱟᱹᱜ ᱠᱟᱱᱟ ᱵᱩᱲᱦᱤ᱾ ᱵᱟᱭ ᱞᱟᱲᱮᱡᱟ, ᱤᱱᱠᱟᱹ ᱪᱤᱠᱟᱹᱛᱤᱧ ᱡᱚᱢ? ᱧᱮᱞ ᱫᱟᱯᱮ, ᱟᱹᱰᱤ ᱡᱳᱨ ᱨᱤᱢᱤᱞᱮ ᱨᱟᱠᱟᱵ ᱟᱠᱟᱫᱟ᱾ ᱡᱟᱹᱱᱤᱡ ᱫᱚᱢᱮ ᱡᱳᱨ ᱫᱟᱜ ᱦᱤᱡᱩᱜᱼᱟ, ᱦᱮᱸᱫᱮ ᱪᱟᱵᱟ ᱧᱮᱞᱚᱜ ᱠᱟᱱᱟ᱾ ᱠᱤ ᱡᱟᱹᱱᱤ ᱪᱚ ᱱᱮᱛᱟᱨ ᱨᱤᱢᱤᱞ ᱫᱚ ᱴᱷᱤᱠ ᱵᱟᱹᱱᱩᱜ᱾ ᱧᱮᱞᱚᱜᱼᱟ ᱦᱮᱸᱫᱮ ᱜᱮ, ᱢᱟᱡᱷᱮ ᱢᱚᱫᱽᱫᱷᱮ ᱫᱟᱜᱟᱭ, ᱢᱟᱡᱷᱮ ᱢᱚᱫᱽᱫᱷᱮ ᱵᱟᱭ ᱫᱟᱜᱟ᱾ ᱫᱟᱜ ᱪᱚ ᱵᱟᱝ ᱪᱚ ᱠᱤ ᱡᱟᱹᱱᱤ᱾ ᱫᱟᱜ ᱠᱮᱫ ᱜᱮ ᱱᱚᱛᱮ ᱫᱚ ᱰᱷᱮᱨ ᱜᱮ᱾ ᱞᱚᱥᱚᱫ ᱪᱟᱵᱟ ᱟᱠᱟᱱᱟ ᱚᱛ ᱠᱚ ᱡᱚᱛᱚ᱾ ᱤᱱᱟᱹ ᱦᱚᱛᱮᱡ ᱛᱮ ᱱᱚᱣᱟ ᱠᱚᱨᱮ ᱤᱴᱟᱹ ᱞᱮ ᱫᱚᱦᱚ ᱠᱟᱣᱫᱟ᱾ ᱛᱮᱦᱮᱧ ᱫᱚᱞᱮ ᱥᱚᱲᱮᱭᱟ, ᱵᱟᱝᱠᱷᱟᱱ ᱫᱚ ᱫᱟᱜ᱾ ᱤᱧ ᱢᱟ ᱱᱚᱛᱮ ᱥᱚᱲᱮ ᱪᱚᱸᱫᱟ ᱟᱠᱟᱫᱟᱭ, ᱥᱚᱲᱮᱭᱮᱫ ᱜᱮᱭᱟᱞᱮ᱾ ᱟᱹᱰᱤ ᱫᱤᱱ ᱯᱚᱨᱮ ᱱᱚᱣᱟ ᱥᱚᱠᱛᱚ ᱥᱚᱠᱛᱚ ᱥᱚᱲᱮᱧ ᱡᱚᱢ ᱮᱫᱟ᱾ ᱦᱟᱸᱰᱮ ᱞᱮ ᱥᱚᱲᱮ ᱛᱟᱦᱮᱸᱫ, ᱛᱚᱵᱮ ᱚᱸᱰᱮ ᱫᱚ ᱞᱟᱹᱵᱤᱫ ᱞᱟᱹᱵᱤᱫ, ᱩᱱᱟᱹᱜ ᱥᱚᱠᱛᱚ ᱫᱚ ᱵᱟᱝ᱾ ᱤᱧ ᱫᱚ ᱥᱚᱠᱛᱚ ᱥᱚᱲᱮ ᱡᱚᱢ ᱜᱮ ᱟᱞᱟᱫᱟ ᱴᱮᱥᱴ᱾ ᱡᱩᱫᱤ ᱵᱷᱤᱰᱤᱭᱳ ᱯᱮ ᱠᱩᱥᱤᱭᱟᱫᱤᱧᱟ, ᱞᱟᱭᱤᱠ ᱥᱟᱵᱥᱠᱨᱟᱭᱤᱵ ᱠᱟᱹᱛᱤᱧ ᱯᱮ᱾ ᱟᱨ ᱫᱮᱠᱷᱟ ᱦᱩᱭᱩᱜᱼᱟ ᱯᱚᱨᱮᱨ ᱵᱞᱚᱜ ᱨᱮ᱾